ᱡᱩᱞᱩᱜ ᱠᱟᱱ ᱞᱮᱠᱟᱧ ᱧᱮᱞ ᱮᱫᱟ᱾ ᱜᱷᱟᱱᱮ ᱢᱤᱫ ᱜᱷᱟᱹᱲᱤᱡ ᱡᱩᱞᱩᱜ ᱠᱟᱱ ᱞᱮᱠᱟᱧ ᱧᱮᱞ ᱮᱫᱟ, ᱜᱷᱟᱱᱮ ᱟᱹᱲᱤᱡ ᱮᱱ ᱞᱮᱠᱟᱧ ᱧᱮᱞ ᱮᱫᱟ᱾ ᱛᱚ ᱤᱧ ᱵᱚᱛᱚᱨ ᱮᱱᱟ, ᱢᱮᱱᱫᱟᱹᱧ, ᱤᱥ, ᱢᱟᱱᱮ ᱤᱧ ᱢᱟᱧ ᱢᱮᱱ ᱛᱟᱦᱮᱱᱟ ᱡᱮ ᱵᱟᱹᱱᱩᱜ ᱠᱚᱣᱟ ᱱᱩᱠᱩ ᱰᱟᱹᱱ ᱠᱚ ᱥᱮ ᱵᱷᱩᱛ ᱠᱚ, ᱢᱮᱱᱠᱷᱟᱱ ᱱᱚᱰᱮ ᱢᱟ ᱰᱟᱹᱱ ᱥᱮ ᱵᱷᱩᱛ ᱠᱟᱱᱟ ᱠᱚ, ᱪᱤᱞᱤ ᱠᱟᱱᱟ ᱠᱚ, ᱮᱠᱫᱚᱢ ᱫᱚᱢᱮᱧ ᱵᱚᱛᱚᱨᱚᱜ ᱠᱟᱱᱟ᱾ ᱟᱨ ᱦᱟᱱᱛᱮ ᱱᱟᱛᱮ ᱞᱟᱲᱟᱜ ᱠᱟᱱ ᱞᱮᱠᱟ ᱦᱚᱸᱧ ᱵᱩᱡᱽ ᱮᱫᱟ, ᱦᱚᱲ ᱠᱚ ᱞᱟᱲᱟᱜ ᱠᱟᱱ ᱞᱮᱠᱟ ᱦᱚᱸ, ᱟᱹᱰᱤᱧ ᱵᱚᱛᱚᱨᱚᱜ ᱠᱟᱱᱟ᱾ ᱵᱟᱨ ᱵᱟᱨᱤᱧ ᱠᱚᱭᱚᱜ ᱮᱫᱟ᱾ ᱟᱨ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱦᱚᱞᱟᱱᱟᱜ ᱡᱟᱦᱟᱸ ᱵᱷᱤᱰᱤᱭᱳᱧ ᱵᱮᱱᱟᱣ ᱞᱮᱫ ᱛᱟᱵᱚᱱᱟ, ᱚᱱᱟᱨᱮ ᱢᱤᱫᱴᱮᱱ ᱵᱚᱭᱦᱟᱭ ᱠᱚᱢᱮᱱᱴ ᱟᱠᱟᱫ ᱛᱟᱵᱚᱱᱟ ᱡᱮ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱵᱟᱵᱚᱫ ᱦᱚᱸ ᱵᱷᱤᱰᱤᱭᱳ ᱵᱮᱱᱟᱣ ᱛᱟᱵᱚᱱ ᱢᱮ᱾ ᱟᱢ ᱢᱟᱢ ᱵᱮᱱᱟᱣ ᱠᱮᱜᱼᱟ ᱡᱮ ᱡᱟᱦᱟᱸ ᱦᱚᱲ ᱠᱚ ᱜᱩᱡᱩᱜ ᱠᱟᱱᱟ, ᱡᱮ ᱰᱟᱹᱱ ᱠᱷᱟᱹᱛᱤᱨ ᱛᱮᱫᱚ ᱵᱟᱠᱚ ᱜᱩᱡᱩᱜ ᱠᱟᱱᱟ, ᱩᱱᱠᱩ ᱟᱠᱚᱣᱟᱜ ᱜᱟᱹᱞᱛᱤ ᱠᱷᱟᱹᱛᱤᱨ ᱛᱮᱠᱚ ᱜᱩᱡᱩᱜ ᱠᱟᱱᱟ, ᱦᱟᱺᱰᱤ ᱯᱟᱹᱣᱨᱟᱹ ᱧᱩ ᱠᱷᱟᱹᱛᱤᱨ ᱛᱮᱠᱚ ᱜᱩᱡᱩᱜ ᱠᱟᱱᱟ, ᱩᱱᱠᱩ ᱠᱚ ᱠᱚᱢᱡᱳᱨ ᱤᱫᱤᱜ ᱠᱟᱱᱟ ᱟᱨ ᱠᱚ ᱜᱩᱡᱩᱜ ᱠᱟᱱᱟ᱾ ᱚᱱᱟ ᱠᱷᱟᱹᱛᱤᱨ ᱛᱮ ᱟᱭᱳ ᱦᱚᱲ ᱠᱷᱚᱱ ᱞᱟᱦᱟᱨᱮ ᱵᱟᱵᱟ ᱦᱚᱲ ᱜᱮᱠᱚ ᱜᱩᱡᱩᱜ ᱠᱟᱱᱟ, ᱟᱹᱰᱤᱜᱟᱱ ᱟᱹᱛᱩ ᱨᱮ ᱱᱚᱝᱠᱟ ᱧᱮᱞᱚᱜ ᱠᱟᱱᱟ᱾ ᱛᱚ ᱱᱚᱣᱟ ᱫᱚ ᱡᱟᱦᱟᱸ ᱩᱱᱤ ᱵᱚᱭᱦᱟᱭ ᱢᱮᱱ ᱟᱠᱟᱫ ᱵᱚᱱᱟ ᱡᱮ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱵᱟᱵᱚᱫ ᱛᱮ ᱵᱷᱤᱰᱤᱭᱳ ᱞᱟᱦᱟ ᱦᱚᱸᱧ ᱵᱮᱱᱟᱣ ᱟᱠᱟᱫ ᱛᱟᱵᱚᱱ ᱜᱮᱭᱟ᱾ ᱛᱚ ᱚᱱᱟ ᱡᱟᱦᱟᱸ ᱞᱟᱦᱟᱧ ᱵᱷᱤᱰᱤᱭᱳᱧ ᱵᱮᱱᱟᱣ ᱞᱮᱫ ᱛᱟᱵᱚᱱᱟ, ᱚᱱᱟ ᱨᱮᱜᱮ ᱢᱤᱫᱴᱮᱱ ᱵᱚᱭᱦᱟ ᱱᱚᱝᱠᱟᱭ ᱢᱮᱱ ᱞᱮᱜᱼᱟ, ᱤᱧ ᱫᱚᱧ ᱢᱮᱱ ᱞᱮᱜᱼᱟ ᱡᱮ ᱰᱟᱹᱱ ᱫᱚ ᱵᱟᱹᱱᱩᱜ ᱠᱚᱣᱟ᱾ ᱛᱚ ᱩᱱᱤ ᱫᱚ ᱱᱚᱣᱟᱭ ᱢᱮᱱ ᱠᱮᱜᱼᱟ ᱡᱮ ᱰᱟᱹᱱ ᱢᱮᱱᱟᱜ ᱠᱚᱜᱮᱭᱟ, ᱪᱮᱫᱟᱜ ᱥᱮ ᱡᱚᱠᱷᱚᱱ ᱢᱚᱡᱽ ᱵᱚᱸᱜᱟ ᱢᱮᱱᱟᱜ ᱠᱚᱣᱟ ᱛᱚ ᱵᱟᱹᱲᱤᱡ ᱵᱚᱸᱜᱟ ᱦᱚᱸ ᱢᱮᱱᱟᱜ ᱠᱚᱜᱮᱭᱟ᱾ ᱛᱚ ᱤᱧ ᱚᱱᱟᱨᱮ ᱛᱚᱨᱠ ᱱᱚᱣᱟᱧ ᱮᱢ ᱞᱮᱜᱼᱟ, ᱱᱚᱣᱟ ᱠᱟᱛᱷᱟᱧ ᱢᱮᱱ ᱞᱮᱜᱼᱟ ᱡᱮ ᱦᱮᱸ, ᱵᱟᱹᱲᱤᱡ ᱵᱚᱸᱜᱟ ᱢᱮᱱᱟᱜ ᱠᱚᱣᱟ, ᱢᱮᱱᱠᱷᱟᱱ ᱢᱚᱡᱽ ᱵᱚᱸᱜᱟ ᱠᱷᱚᱱ ᱯᱟᱣᱟᱨᱯᱷᱩᱞ ᱫᱚ ᱵᱟᱹᱱᱩᱜ ᱠᱚᱣᱟ᱾ ᱢᱚᱡᱽ ᱵᱚᱸᱜᱟ ᱛᱤᱱᱟᱹᱜ ᱢᱮᱱᱟᱜ ᱠᱚᱣᱟ ᱫᱟᱲᱮᱭᱟᱱᱟᱜ, ᱩᱱᱟᱹᱜ ᱫᱚ ᱩᱱᱠᱩ ᱫᱚ ᱦᱟᱸᱜ ᱵᱟᱹᱱᱩᱜ ᱠᱚᱣᱟ᱾ ᱟᱨ ᱡᱟᱦᱟᱸᱭ ᱢᱚᱡᱽ ᱵᱚᱸᱜᱟ ᱠᱟᱱᱟ ᱠᱚ, ᱩᱱᱠᱩᱣᱟᱜ ᱢᱟᱱᱮ ᱡᱟᱸᱜᱟ ᱞᱟᱛᱟᱨ ᱨᱮᱜᱮ ᱦᱟᱹᱱᱠᱩ ᱦᱚᱸᱠᱚ ᱛᱟᱦᱮᱱ ᱛᱟᱦᱮᱱᱟ᱾ ᱛᱚ ᱡᱩᱫᱤ ᱟᱵᱚ ᱢᱚᱡᱽ ᱵᱚᱸᱜᱟ ᱡᱩᱫᱤ ᱵᱚᱱ ᱫᱮᱵᱟ ᱥᱮᱵᱟ ᱠᱚᱣᱟ, ᱥᱚᱢᱚᱭ ᱨᱮ ᱩᱱᱠᱩᱣᱟᱜ ᱠᱷᱮᱭᱟᱞ ᱵᱚ ᱫᱚᱦᱚᱭᱟ, ᱛᱚ ᱟᱵᱚᱣᱟᱜ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱟᱨ ᱮᱱᱦᱚᱸ ᱡᱩᱫᱤ ᱡᱟᱦᱟᱱᱟᱜ ᱦᱩᱭᱩᱜ ᱠᱟᱱᱟ, ᱛᱚ ᱚᱱᱟ ᱫᱚ ᱵᱩᱡᱷᱟᱹᱣ ᱛᱟᱵᱚᱱ ᱯᱮ ᱡᱮ ᱤᱧᱟᱹᱜ ᱞᱮᱠᱷᱚᱱ ᱨᱮᱜᱮ ᱚᱱᱠᱟ ᱜᱮ ᱢᱮᱱᱟᱜᱼᱟ᱾ ᱟᱨ ᱡᱟᱦᱟᱸ ᱛᱤᱱᱟᱹᱜ ᱜᱮ ᱨᱟᱱ ᱢᱩᱨᱜᱟᱹᱱᱚᱜᱼᱟ ᱵᱚᱱ ᱟᱨ ᱡᱚᱢ ᱧᱩᱭᱟᱵᱚᱱ ᱵᱮᱥᱛᱮ, ᱟᱨ ᱡᱟᱦᱟᱸ ᱦᱩᱭᱩᱜᱼᱟ ᱚᱱᱟ ᱫᱚ ᱟᱵᱚ ᱫᱚ ᱵᱟᱵᱚᱱ ᱴᱟᱞᱟᱣ ᱫᱟᱲᱮᱭᱟᱜᱼᱟ ᱥᱮ ᱵᱟᱵᱚᱱ ᱨᱚᱠᱟᱣ ᱫᱟᱲᱮᱭᱟᱜᱼᱟ᱾ ᱛᱚ ᱱᱤᱛᱟᱜ ᱵᱷᱤᱰᱤᱭᱳ ᱨᱮᱫᱚ ᱟᱵᱚ ᱱᱚᱣᱟ ᱵᱚᱱ ᱧᱮᱞᱟ ᱡᱮ ᱪᱮᱫ ᱠᱷᱟᱹᱛᱤᱨ ᱛᱮ ᱟᱵᱚ ᱵᱚᱱ ᱢᱮᱱ ᱛᱟᱦᱮᱱᱟ ᱡᱮ ᱰᱟᱹᱱ ᱢᱮᱱᱟᱜ ᱠᱚᱜᱮᱭᱟ ᱥᱮ ᱵᱚᱸᱜᱟ ᱢᱮᱱᱟᱜ ᱠᱚᱜᱮᱭᱟ, ᱚᱱᱟ ᱠᱟᱹᱡ ᱵᱚᱱ ᱯᱟᱱᱛᱮ ᱞᱮᱜᱟᱭᱟ᱾ ᱟᱨ ᱚᱱᱟ ᱯᱟᱱᱛᱮ ᱞᱟᱹᱜᱤᱫ ᱫᱚ ᱤᱧ ᱟᱯᱱᱟᱨᱟᱜ ᱡᱤᱱᱫᱮᱜᱤ ᱨᱮᱱᱟᱜ ᱤᱧ ᱪᱮᱫ ᱤᱧ ᱚᱱᱩᱵᱷᱚᱵ ᱟᱠᱟᱫ ᱛᱟᱵᱚᱱᱟ ᱥᱮ ᱪᱮᱫ ᱤᱧ ᱟᱹᱭᱠᱟᱹᱣ ᱟᱠᱟᱫ ᱛᱟᱵᱚᱱᱟ, ᱚᱱᱟᱜᱮ ᱤᱧ ᱞᱟᱹᱭ ᱛᱟᱵᱚᱱᱟ᱾ ᱛᱚ ᱤᱧ ᱤᱧᱟᱹᱜ ᱡᱤᱱᱫᱮᱜᱤ ᱨᱮᱱᱟᱜ ᱵᱟᱨᱭᱟ ᱜᱷᱚᱴᱚᱱᱟᱧ ᱞᱟᱹᱭ ᱛᱟᱵᱚᱱᱟ, ᱵᱟᱨᱭᱟ ᱜᱷᱚᱴᱚᱱᱟᱧ ᱞᱟᱹᱭ ᱛᱟᱵᱚᱱᱟ, ᱡᱟᱦᱟᱸᱛᱮ ᱟᱯᱮ ᱯᱮ ᱢᱟᱱᱮ ᱵᱩᱡᱷᱟᱹᱣ ᱧᱟᱢ ᱫᱟᱲᱮᱭᱟᱜᱼᱟ ᱡᱮ ᱪᱮᱫ ᱦᱩᱭᱩᱜ ᱛᱟᱦᱮᱱᱟ ᱟᱵᱚᱣᱟᱜ ᱡᱤᱱᱫᱮᱜᱤ ᱥᱟᱞᱟᱜ, ᱡᱟᱦᱟᱸᱛᱮ ᱟᱵᱚ ᱵᱚ ᱢᱮᱱ ᱛᱟᱦᱮᱱᱟ ᱰᱟᱹᱱ ᱫᱚ ᱢᱮᱱᱟᱜ ᱠᱚᱜᱮᱭᱟ᱾ ᱛᱚᱵᱮ ᱢᱤᱫ ᱫᱚᱢ ᱱᱚᱝᱠᱟ ᱦᱩᱭᱱᱟ ᱡᱮ ᱤᱧ ᱥᱟᱭᱠᱮᱞ ᱛᱤᱧ ᱨᱩᱣᱟᱹᱲᱚᱜ ᱠᱟᱱ ᱛᱟᱦᱮᱱᱟ ᱢᱳᱲ ᱥᱮᱱ ᱠᱷᱚᱱ᱾ ᱟᱞᱮ ᱠᱷᱚᱱ ᱢᱳᱲ ᱫᱚ ᱡᱟᱹᱱᱤᱡ 2 ᱠᱤᱞᱳᱢᱤᱴᱟᱨ ᱜᱟᱱ ᱢᱮᱱᱟᱜᱼᱟ, ᱚᱸᱰᱮ ᱠᱷᱚᱱᱤᱧ ᱨᱩᱣᱟᱹᱲᱚᱜ ᱠᱟᱱ ᱛᱟᱦᱮᱸᱜᱼᱟ᱾ ᱛᱚ ᱢᱤᱫ ᱴᱷᱮᱱ ᱫᱚ ᱟᱹᱰᱤ ᱯᱷᱟᱸᱠᱟ ᱜᱮᱭᱟ, ᱟᱹᱰᱤ ᱯᱷᱟᱸᱠᱟ ᱜᱮᱭᱟ, ᱚᱸᱰᱮ ᱫᱚ ᱯᱷᱟᱸᱠᱟ ᱜᱮᱭᱟ, ᱡᱟᱦᱟᱸ ᱠᱚ ᱢᱮᱱᱟ ᱩᱲᱤᱥᱥᱟ ᱥᱮᱫ ᱫᱚ ᱯᱷᱟᱸᱠᱟ ᱜᱮᱭᱟ, ᱚᱸᱰᱮ ᱫᱚ ᱪᱮᱫ ᱦᱚᱸ ᱵᱟᱹᱱᱩᱜᱼᱟ, ᱢᱟᱱᱮ ᱫᱟᱨᱮ ᱠᱚ ᱵᱟᱹᱱᱩᱜᱼᱟ, ᱪᱮᱫ ᱠᱷᱟᱡ ᱪᱮᱫ ᱜᱮ ᱵᱟᱹᱱᱩᱜᱼᱟ᱾ ᱛᱚ ᱨᱩᱣᱟᱹᱲᱚᱜ ᱠᱟᱱ ᱛᱟᱦᱮᱱᱟᱹᱧ, ᱛᱚ ᱨᱩᱣᱟᱹᱲᱚᱜ ᱜᱷᱟᱹᱲᱤᱡ ᱥᱟᱺᱜᱤᱧ ᱨᱤᱧ ᱧᱮᱞ ᱧᱟᱢ ᱠᱮᱜᱼᱟ ᱡᱮ ᱦᱚᱯᱚᱱ ᱦᱚᱯᱚᱱ ᱢᱤᱫᱴᱮᱱ ᱜᱤᱫᱽᱨᱟᱹ ᱚᱸᱰᱮ ᱧᱮᱞᱚᱜ ᱠᱟᱱᱟᱭ, ᱦᱮᱸᱫᱮ ᱜᱮ ᱧᱮᱞᱚᱜ ᱠᱟᱱᱟᱭ᱾ ᱛᱚ ᱤᱧ ᱛᱚᱧ ᱵᱚᱛᱚᱨᱮᱱᱟ, ᱚᱸᱰᱮ ᱥᱟᱭᱠᱮᱞᱤᱧ ᱛᱤᱸᱜᱩ ᱠᱮᱜᱼᱟ᱾ ᱛᱤᱸᱜᱩ ᱠᱮᱜ ᱟᱹᱧ, ᱤᱧ ᱫᱚᱧ ᱢᱮᱱᱮᱫᱼᱟ ᱡᱮ ᱱᱤᱛ ᱫᱚ ᱵᱚᱸᱜᱟᱭ ᱧᱟᱢ ᱠᱤᱫᱤᱧᱟ ᱥᱮ ᱰᱟᱹᱱᱮ ᱧᱟᱢ ᱠᱤᱫᱤᱧᱟ, ᱢᱟᱱᱮ ᱟᱹᱰᱤ ᱡᱟᱹᱥᱛᱤᱧ ᱵᱚᱛᱚᱨᱮᱱᱟ᱾ ᱢᱮᱱᱫᱟᱹᱧ ᱪᱤᱠᱟᱹ ᱠᱟᱛᱮ ᱱᱤᱛ ᱫᱚ ᱚᱲᱟᱜ ᱤᱧ ᱪᱟᱞᱟᱜᱼᱟ? ᱛᱚ ᱤᱧ ᱢᱟ ᱠᱟᱹᱴᱤᱡ ᱧᱚᱜ ᱠᱷᱚᱡ ᱜᱮ ᱤᱧ ᱡᱟᱦᱟᱱᱟᱜ ᱜᱤᱧ ᱯᱟᱱᱛᱮᱭ ᱛᱟᱦᱮᱱᱟ ᱥᱮᱧ ᱠᱷᱚᱡᱽ ᱛᱟᱦᱮᱱᱟ ᱡᱮ ᱚᱱᱟ ᱫᱚ ᱥᱟᱹᱨᱤᱭᱟᱜ ᱪᱮᱫ ᱠᱟᱱᱟ ᱥᱮ ᱵᱟᱝ ᱠᱟᱱᱟ, ᱢᱟᱱᱮ ᱟᱹᱣᱲᱤᱱᱟᱜ ᱛᱮᱫᱚ ᱦᱟᱸᱜ ᱵᱟᱹᱧ ᱯᱟᱹᱛᱭᱟᱹᱜᱼᱟ᱾ ᱛᱚ ᱵᱚᱛᱚᱨ ᱢᱟᱧ ᱵᱚᱛᱚᱨᱮᱱ ᱜᱮ, ᱪᱮᱫᱟᱜ ᱥᱮ ᱞᱟᱹᱭ ᱛᱟᱦᱮᱱᱟᱠᱚ ᱡᱮ ᱚᱱᱟ ᱚᱱᱛᱮ ᱨᱮ ᱵᱚᱸᱜᱟ ᱢᱮᱱᱟᱭᱟ᱾ ᱛᱚ ᱤᱧ ᱢᱟᱧ ᱵᱚᱛᱚᱨᱮᱱ ᱜᱮ, ᱛᱚ ᱮᱱᱛᱮ ᱨᱮᱦᱚᱸᱧ ᱥᱟᱦᱚᱥ ᱠᱮᱜ ᱟᱹᱧ, ᱫᱤᱞ ᱫᱟᱲᱮᱧ ᱠᱮᱴᱮᱡ ᱠᱮᱜᱼᱟ ᱟᱨᱤᱧ ᱢᱮᱱᱮᱫᱼᱟ ᱡᱮ ᱩᱱᱤ ᱡᱟᱦᱟᱸ ᱞᱮᱠᱟᱭᱮᱱ ᱜᱮ, ᱤᱧᱮ ᱡᱚᱢᱮᱧ ᱪᱟᱦᱮ ᱡᱟᱦᱟᱸ ᱞᱮᱠᱟᱭᱮᱱ, ᱤᱧ ᱫᱚ ᱚᱸᱰᱮᱧ ᱥᱮᱱ ᱞᱮᱱ ᱜᱮᱛᱚ᱾ ᱛᱚ ᱤᱧ ᱪᱮᱫ ᱤᱧ ᱪᱤᱠᱟᱹ ᱠᱮᱜᱼᱟ, ᱵᱟᱹᱭ ᱵᱟᱹᱭ ᱛᱮ ᱥᱟᱭᱠᱮᱞᱤᱧ ᱛᱤᱸᱜᱩ ᱠᱮᱜᱼᱟ ᱢᱤᱫ ᱥᱮᱫ ᱨᱮ᱾ ᱟᱨ ᱪᱮᱫᱟᱜ ᱥᱮ ᱤᱧ ᱦᱚᱸ ᱵᱚᱛᱚᱨ ᱞᱮᱱᱟᱹᱧ, ᱤᱧ ᱢᱮᱱᱮᱫᱼᱟ ᱡᱩᱫᱤ ᱥᱟᱭᱠᱮᱞᱤᱧ ᱥᱟᱵ ᱠᱟᱜᱼᱟ ᱛᱚ ᱪᱤᱠᱟᱹ ᱠᱟᱛᱮ ᱤᱧ ᱫᱟᱹᱲᱟ ᱦᱟᱸᱜ, ᱛᱚ ᱤᱧ ᱪᱟᱞᱟᱣ ᱜᱚᱫᱚᱜᱼᱟ, ᱤᱱᱟᱹᱠᱷᱟᱱ ᱥᱟᱭᱠᱮᱞ ᱵᱟᱹᱧ ᱥᱟᱵ ᱠᱷᱟᱱ ᱤᱧ ᱫᱟᱹᱲ ᱠᱮᱫ ᱜᱮ ᱦᱟᱸᱜ᱾ ᱛᱚᱧ ᱪᱟᱞᱟᱣᱮᱱᱟ, ᱵᱟᱹᱭ ᱵᱟᱹᱭ ᱛᱤᱧ ᱥᱩᱨ ᱮᱱᱟ, ᱵᱟᱹᱭ ᱵᱟᱹᱭ ᱛᱤᱧ ᱥᱩᱨ ᱮᱱᱟ᱾ ᱛᱚ ᱵᱟᱹᱭ ᱵᱟᱹᱭ ᱛᱮ ᱚᱱᱟ ᱫᱚ ᱡᱟᱦᱟᱸ ᱦᱮᱸᱫᱮ ᱜᱤᱧ ᱧᱮᱞᱮᱫ ᱛᱟᱦᱮᱱᱟ, ᱡᱟᱦᱟᱸ ᱦᱚᱲ ᱞᱮᱠᱟ ᱢᱟᱲᱟᱝ ᱤᱧ ᱧᱮᱞᱮᱫ ᱛᱟᱦᱮᱱᱟ, ᱦᱚᱯᱚᱱ ᱦᱚᱯᱚᱱ ᱦᱚᱲ ᱞᱮᱠᱟ, ᱡᱮ ᱢᱤᱫᱴᱮᱱ ᱵᱚᱱᱟ ᱦᱚᱲ ᱞᱮᱠᱟ, ᱡᱮ ᱚᱱᱟ ᱫᱚ ᱵᱟᱹᱭ ᱵᱟᱹᱭ ᱛᱮ ᱚᱱᱠᱟ ᱦᱚᱲ ᱞᱮᱠᱟ ᱫᱚ ᱵᱟᱹᱧ ᱧᱮᱞᱮ ᱠᱟᱱᱟ᱾ ᱛᱚ ᱟᱨᱜᱤᱧ ᱥᱩᱨ ᱮᱱᱟ, ᱟᱨᱜᱤᱧ ᱥᱩᱨ ᱮᱱᱟ, ᱛᱚ ᱵᱚᱛᱚᱨ ᱫᱚ ᱵᱟᱹᱭ ᱵᱟᱹᱭ ᱛᱮ ᱪᱟᱵᱟ ᱤᱫᱤᱭᱮᱱ ᱛᱤᱧ᱾ ᱡᱮᱢᱚᱱ ᱟᱨᱦᱚᱸ ᱰᱷᱮᱨᱤᱧ ᱥᱩᱨ ᱮᱱᱟ, ᱛᱚᱵᱮ ᱚᱸᱰᱮᱧ ᱧᱮᱞᱮᱜᱼᱟ ᱡᱮ ᱢᱤᱫᱴᱮᱱ ᱚᱱᱟ ᱨᱚᱝᱜᱚ ᱢᱩᱸᱰᱷᱟᱹ ᱚᱸᱰᱮ ᱠᱚ ᱫᱚᱲᱚᱢ ᱟᱠᱟᱫ ᱪᱚ ᱠᱚ, ᱚᱠᱚᱭ ᱪᱚᱠᱚ ᱫᱚᱲᱚᱢ ᱟᱠᱟᱫ, ᱵᱟᱝ ᱫᱚ ᱦᱚᱲ ᱵᱚᱛᱚᱨ ᱦᱚᱪᱚᱭ ᱞᱟᱹᱜᱤᱫ, ᱵᱟᱝ ᱫᱚ ᱪᱮᱫ ᱞᱟᱹᱜᱤᱫ ᱚᱸᱰᱮ ᱠᱚ ᱫᱚᱲᱚᱢ ᱟᱠᱟᱫ᱾ ᱛᱚ ᱧᱮᱞ ᱠᱮᱜ ᱟᱹᱧ ᱡᱮ ᱨᱚᱝᱜᱚ ᱢᱩᱸᱰᱷᱟᱹᱜ ᱠᱟᱱᱟ᱾ ᱛᱚ ᱩᱱ ᱜᱷᱟᱹᱲᱤᱡ ᱱᱚᱣᱟᱧ ᱢᱮᱱ ᱠᱮᱜᱼᱟ ᱡᱮ ᱡᱟᱹᱱᱤᱡ ᱚᱱᱠᱟ ᱮᱴᱟᱜ ᱴᱷᱮᱡ ᱦᱚᱸ ᱱᱚᱝᱠᱟ ᱜᱮ ᱦᱚᱲ ᱡᱟᱦᱟᱸᱭ ᱠᱚᱠᱚ ᱵᱚᱛᱚᱨᱚᱜ ᱛᱟᱦᱮᱱᱟ ᱡᱮ ᱡᱟᱦᱟᱱᱟᱜ ᱜᱮ ᱮᱴᱟᱜᱟᱜ ᱡᱤᱱᱤᱥ ᱠᱚ ᱧᱮᱞ ᱠᱮᱫ ᱜᱮ, ᱞᱟᱦᱟ ᱠᱷᱚᱱ ᱚᱱᱟ ᱡᱤᱱᱤᱥ ᱵᱟᱠᱚ ᱧᱮᱞ ᱠᱟᱜᱼᱟ ᱟᱨ ᱚᱸᱰᱮ ᱡᱟᱦᱟᱱᱟᱜ ᱚᱱᱠᱟ ᱠᱚ ᱫᱚᱦᱚ ᱠᱟᱜᱼᱟ, ᱛᱚ ᱚᱱᱟ ᱛᱮᱠᱚ ᱵᱚᱛᱚᱨᱮᱱ ᱜᱮ ᱡᱮ ᱚᱸᱰᱮ ᱫᱚ ᱵᱚᱸᱜᱟᱭ ᱛᱟᱦᱮᱸ ᱠᱟᱱᱟ ᱥᱮ ᱪᱤᱞᱤᱭ ᱛᱟᱦᱮᱸ ᱠᱟᱱᱟ᱾ ᱛᱚ ᱱᱚᱝᱠᱟ ᱠᱟᱛᱮ ᱟᱵᱚ ᱢᱚᱱᱮᱨᱮ ᱡᱟᱦᱟᱸ ᱢᱟᱱᱮ ᱵᱟᱹᱲᱤᱡ ᱦᱩᱫᱤᱥ ᱡᱟᱱᱟᱢ ᱵᱚᱱᱟ ᱥᱮ ᱵᱚᱛᱚᱨ ᱡᱟᱱᱟᱢ ᱵᱚᱱᱟ᱾ ᱪᱮᱫᱟᱜ ᱥᱮ ᱮᱴᱟᱜ ᱦᱚᱲ ᱡᱩᱫᱤ ᱠᱚ ᱛᱟᱦᱮᱸ ᱠᱚᱜᱼᱟ, ᱡᱟᱦᱟᱸᱭ ᱵᱮᱜᱚᱨ ᱠᱷᱚᱡᱽ ᱵᱟᱞᱟ ᱦᱚᱲ ᱡᱩᱫᱤ ᱠᱚ ᱛᱟᱦᱮᱸ ᱠᱚᱜᱼᱟ, ᱛᱚ ᱯᱟᱥᱮᱡ ᱩᱱᱠᱩ ᱫᱚ ᱚᱸᱰᱮ ᱫᱚ ᱵᱟᱠᱚ ᱪᱟᱞᱟᱣ ᱠᱚᱜᱼᱟ ᱟᱨ ᱩᱱᱠᱩ ᱫᱚᱠᱚ ᱨᱩᱣᱟᱹᱲ ᱠᱚᱜᱼᱟ᱾ ᱟᱨ ᱵᱟᱝᱠᱷᱟᱱ ᱩᱱ ᱡᱚᱠᱷᱚᱱ ᱢᱟ ᱯᱷᱳᱱ ᱢᱟ ᱵᱟᱝ ᱛᱟᱦᱮᱸ ᱠᱟᱱ, ᱡᱟᱦᱟᱸ ᱞᱮᱠᱟ ᱠᱟᱛᱮ ᱠᱷᱚᱵᱚᱨ ᱠᱚ ᱠᱩᱞ ᱠᱮᱭᱟ ᱡᱮ ᱤᱧ ᱱᱚᱸᱰᱮ ᱠᱷᱚᱡ ᱵᱟᱹᱧ ᱯᱟᱨᱚᱢ ᱫᱟᱲᱮᱭᱟᱜ ᱠᱟᱱᱟ, ᱱᱚᱸᱰᱮ ᱵᱚᱸᱜᱟ ᱢᱮᱱᱟᱭᱟ, ᱱᱚᱝᱠᱟᱭ ᱠᱷᱚᱵᱚᱨ ᱠᱮᱭᱟ᱾ ᱛᱚ ᱛᱟᱭᱚᱢ ᱛᱮᱫᱚ ᱚᱱᱟᱜᱮ ᱫᱷᱟᱨᱱᱟ ᱵᱮᱱᱟᱣ ᱠᱚᱜᱼᱟ, ᱚᱱᱟ ᱜᱮᱠᱚ ᱦᱩᱫᱤᱥ ᱠᱮᱭᱟ ᱦᱚᱲ ᱡᱮ ᱱᱚᱸᱰᱮ ᱫᱚ ᱵᱚᱸᱜᱟᱭ ᱧᱟᱢᱚᱜ ᱛᱟᱦᱮᱱᱟ, ᱱᱩᱭ ᱵᱚᱸᱜᱟᱭ ᱧᱟᱢ ᱞᱮᱫᱮᱭᱟ, ᱥᱟᱹᱨᱤᱜᱮ ᱵᱚᱸᱜᱟ ᱫᱚ ᱢᱮᱱᱟᱜ ᱠᱚᱜᱮᱭᱟ᱾ ᱟᱨ ᱤᱧ ᱚᱸᱰᱮᱧ ᱥᱟᱦᱚᱥ ᱠᱮᱫ ᱛᱮ, ᱚᱸᱰᱮᱧ ᱥᱮᱱ ᱮᱱᱛᱮ, ᱚᱸᱰᱮᱧ ᱧᱮᱞ ᱠᱮᱫ ᱛᱮ, ᱮᱠᱫᱚᱢ ᱟᱯᱱᱟᱨ ᱢᱮᱫ ᱛᱮᱧ ᱧᱮᱞ ᱠᱮᱜᱼᱟ ᱡᱮ ᱡᱟᱦᱟᱱᱟᱜ ᱵᱚᱸᱜᱟ ᱥᱮ ᱴᱷᱚᱸᱜᱟ ᱫᱚ ᱪᱤᱞᱤ ᱦᱚᱸ ᱵᱟᱭ ᱛᱟᱦᱮᱸ ᱠᱟᱱᱟ, ᱚᱸᱰᱮ ᱫᱚ ᱢᱤᱫᱴᱮᱱ ᱨᱚᱝᱜᱚ ᱢᱩᱸᱰᱷᱟᱹ ᱛᱟᱦᱮᱸ ᱠᱟᱱᱟ, ᱚᱱᱟ ᱠᱚ ᱫᱚᱦᱚ ᱟᱠᱟᱫ ᱛᱟᱦᱮᱱᱟ᱾ ᱛᱚ ᱱᱚᱝᱠᱟ ᱠᱟᱛᱮ ᱢᱟᱱᱮ ᱟᱵᱚ ᱡᱟᱹᱥᱛᱤ ᱫᱷᱟᱣ ᱜᱮ ᱟᱵᱚ ᱡᱟᱦᱟᱱᱤᱡ ᱵᱟᱠᱚ ᱛᱟᱦᱮᱱ ᱨᱮᱦᱚᱸ ᱟᱵᱚ ᱢᱟᱱᱮ ᱢᱚᱱᱮ ᱨᱮᱵᱚ ᱦᱩᱫᱤᱥ ᱡᱚᱝ ᱛᱟᱦᱮᱱᱟ ᱡᱮ ᱚᱸᱰᱮ ᱫᱚ ᱵᱚᱸᱜᱟ ᱢᱮᱱᱟᱭᱟ, ᱢᱮᱱᱠᱷᱟᱱ ᱟᱥᱚᱞ ᱨᱮᱫᱚ ᱚᱸᱰᱮ ᱫᱚ ᱵᱚᱸᱜᱟ ᱫᱚ ᱵᱟᱭ ᱛᱟᱦᱮᱱ ᱛᱟᱦᱮᱱᱟ᱾ ᱛᱚ ᱱᱚᱣᱟ ᱫᱚ ᱯᱟᱹᱦᱤᱞᱟᱜ ᱦᱩᱭᱮᱱ ᱛᱟᱵᱚᱱᱟ, ᱯᱟᱹᱦᱤᱞ ᱜᱷᱚᱴᱚᱱᱟ᱾ ᱟᱨ ᱫᱚᱥᱟᱨ ᱜᱷᱚᱴᱚᱱᱟ ᱫᱚ ᱛᱟᱦᱮᱸ ᱠᱟᱱᱟ ᱤᱧ ᱦᱚᱞᱟ ᱜᱮ᱾ ᱦᱚᱞᱟ ᱜᱮ ᱪᱤᱠᱟᱹᱭᱮᱱᱟ, ᱚᱲᱟᱜ ᱟᱹᱰᱤ ᱜᱚᱨᱚᱢ ᱠᱟᱱ ᱛᱟᱦᱮᱱᱟ, ᱟᱹᱰᱤ ᱜᱚᱨᱚᱢ ᱠᱟᱱ ᱛᱟᱦᱮᱱ ᱠᱷᱟᱱ ᱫᱚ ᱚᱲᱟᱜ ᱨᱮ ᱯᱟᱝᱠᱷᱟ ᱪᱟᱹᱞᱩ ᱠᱟᱛᱮ ᱦᱚᱸ ᱵᱮᱥ ᱫᱚ ᱵᱟᱝ ᱵᱩᱡᱷᱟᱹᱜ ᱠᱟᱱ ᱛᱟᱦᱮᱸᱫ᱾ ᱵᱮᱥ ᱵᱟᱝ ᱵᱩᱡᱷᱟᱹᱜ ᱠᱟᱱ ᱛᱟᱦᱮᱱ ᱠᱷᱟᱱ ᱫᱚ ᱤᱧ ᱪᱮᱫ ᱤᱧ ᱪᱤᱠᱟᱹ ᱠᱮᱜᱼᱟ, ᱡᱮ ᱚᱠᱟᱨᱤᱧ ᱜᱤᱛᱤᱡᱼᱟ? ᱛᱚ ᱵᱟᱦᱨᱮᱧ ᱩᱰᱩᱠᱮᱱᱟ᱾ ᱵᱟᱦᱨᱮᱧ ᱩᱰᱩᱠᱮᱱ ᱠᱷᱟᱱ ᱯᱟᱨᱠᱚᱢ ᱵᱟᱹᱱᱩᱜᱼᱟ, ᱥᱟᱱᱟᱢ ᱦᱚᱲ ᱠᱚ ᱜᱤᱛᱤᱡ ᱟᱠᱟᱱᱟ ᱠᱚ, ᱟᱨ ᱯᱮᱲᱟ ᱠᱚ ᱦᱮᱡ ᱟᱠᱟᱱᱟ, ᱚᱱᱛᱮ ᱦᱚᱸ ᱮᱴᱟᱜ ᱯᱟᱨᱠᱚᱢ ᱦᱚᱸᱠᱚ ᱩᱱᱠᱩ ᱜᱤᱛᱤᱡ ᱟᱠᱟᱱᱟ ᱠᱚ, ᱛᱚ ᱯᱮᱨᱮᱡ ᱟᱠᱟᱱᱟ ᱯᱟᱨᱠᱚᱢ᱾ ᱟᱨ ᱪᱮᱫᱟᱜ ᱥᱮ ᱥᱤᱛᱩᱝ ᱫᱤᱱ ᱠᱟᱱᱟ, ᱜᱚᱨᱚᱢ ᱫᱤᱱ ᱠᱟᱱᱟ, ᱟᱨ ᱡᱩᱫᱤ ᱤᱧ ᱚᱛ ᱨᱤᱧ ᱜᱤᱛᱤᱡ ᱠᱟᱱᱟ, ᱛᱚ ᱠᱤᱫᱤᱧ ᱠᱟᱴᱠᱚᱢ ᱠᱚᱨᱮᱱᱟᱜ ᱵᱚᱛᱚᱨ ᱢᱮᱱᱟᱜᱼᱟ, ᱵᱤᱧ ᱠᱚᱨᱮᱱᱟᱜ ᱵᱚᱛᱚᱨ ᱢᱮᱱᱟᱜᱼᱟ, ᱚᱱᱟᱛᱮ ᱚᱛ ᱨᱮᱫᱚ ᱵᱟᱹᱧ ᱜᱤᱛᱤᱡ ᱞᱮᱱᱟ, ᱯᱟᱹᱴᱭᱟᱹ ᱟᱨ ᱠᱷᱟᱡ ᱟᱴᱮᱫ ᱠᱟᱛᱮᱧ ᱜᱤᱛᱤᱡ ᱠᱚᱜᱼᱟ ᱨᱟᱪᱟ ᱠᱚᱨᱮ, ᱢᱮᱱᱠᱷᱟᱱ ᱵᱟᱹᱧ ᱜᱤᱛᱤᱡ ᱞᱮᱱᱟ᱾ ᱤᱧ ᱪᱮᱫ ᱤᱧ ᱢᱮᱱ ᱠᱮᱜᱼᱟ ᱡᱮ ᱟᱞᱮᱭᱟᱜ ᱢᱟ ᱪᱷᱟᱛ ᱣᱟᱞᱟ ᱚᱲᱟᱜ ᱢᱟ ᱵᱟᱹᱱᱩᱜᱼᱟ, ᱟᱞᱮ ᱫᱚ ᱵᱟᱞᱮ ᱵᱤᱞᱰᱤᱝ ᱠᱟᱫᱟ, ᱟᱞᱮ ᱫᱚ ᱮᱭᱥᱮ ᱜᱮ ᱚᱲᱟᱜ ᱢᱮᱱᱟᱜ ᱛᱟᱞᱮᱭᱟ, ᱠᱷᱟᱯᱨᱟ ᱚᱲᱟᱜ᱾ ᱛᱚ ᱤᱧ ᱪᱮᱫ ᱤᱧ ᱪᱤᱠᱟᱹ ᱠᱮᱫᱟ, ᱚᱱᱟ ᱥᱟᱺᱜᱤᱧ ᱧᱚᱜ ᱨᱮ ᱢᱤᱫᱴᱮᱱ ᱫᱟᱫᱟ ᱦᱚᱲᱮ ᱵᱮᱱᱟᱣ ᱠᱟᱫᱟ ᱚᱲᱟᱜ᱾ ᱢᱤᱫᱴᱮᱱ ᱫᱟᱫᱟ ᱦᱚᱲᱮ ᱵᱮᱱᱟᱣ ᱠᱟᱜ ᱠᱷᱟᱱ ᱚᱲᱟᱜ, ᱛᱚ ᱚᱸᱰᱮᱧ ᱪᱟᱞᱟᱣ ᱮᱱᱟ᱾ ᱟᱨ ᱚᱱᱟ ᱫᱚ ᱱᱮᱜᱼᱮ ᱜᱮ ᱵᱮᱱᱟᱣ ᱠᱟᱫᱟ ᱦᱟᱸᱜ, ᱚᱱᱟ ᱫᱚ ᱢᱟᱱᱮ ᱵᱟᱭ ᱥᱟᱯᱷᱟᱣ ᱠᱟᱫᱟ ᱦᱟᱸᱜ, ᱟᱨ ᱚᱸᱰᱮ ᱫᱚ ᱵᱟᱠᱚ ᱛᱟᱦᱮᱱ ᱠᱟᱱᱟ, ᱚᱱᱟ ᱨᱮᱱᱟᱜ ᱩᱰᱷᱟᱹᱣ ᱦᱚᱸ ᱯᱟᱥᱮᱡ ᱵᱟᱝ ᱦᱩᱭ ᱠᱟᱱᱟ᱾ ᱛᱚ ᱤᱧ ᱪᱮᱫ ᱤᱧ ᱪᱤᱠᱟᱹ ᱠᱮᱜᱼᱟ, ᱚᱸᱰᱮᱧ ᱪᱟᱞᱟᱣ ᱮᱱᱟ᱾ ᱛᱚ ᱢᱟᱲᱟᱝ ᱠᱷᱚᱱ ᱱᱟᱥᱮ ᱱᱟᱥᱮᱧ ᱦᱩᱫᱤᱥᱮᱫ ᱜᱮᱭᱟ, ᱢᱮᱱᱫᱟᱹᱧ ᱱᱚᱣᱟ ᱵᱟᱠᱚ ᱩᱰᱷᱟᱹᱣ ᱠᱟᱫᱟ ᱥᱮ, ᱟᱨᱦᱚᱸ ᱟᱹᱰᱤ ᱨᱚᱠᱚᱢᱤᱧ ᱦᱩᱫᱤᱥ ᱮᱫᱟ ᱡᱮ ᱱᱚᱰᱮ ᱵᱟᱠᱚ ᱛᱟᱦᱮᱱ ᱠᱟᱱᱟ ᱟᱨ ᱩᱱᱟᱹᱜ ᱥᱟᱺᱜᱤᱧ ᱨᱮ ᱱᱚᱰᱮᱧ ᱜᱤᱛᱤᱡ ᱠᱟᱱᱟ ᱮᱥᱠᱟᱨ, ᱯᱟᱞᱮ ᱡᱟᱦᱟᱱᱤᱡ ᱠᱚ ᱧᱟᱢᱤᱧ ᱥᱮ ᱡᱟᱦᱟᱱᱟᱜ, ᱚᱱᱠᱟᱧ ᱦᱩᱫᱤᱥᱮᱫ ᱜᱮᱭᱟ ᱢᱚᱱᱮ ᱢᱚᱱᱮ ᱫᱚ, ᱢᱮᱱᱠᱷᱟᱱ ᱤᱧᱟᱹᱜ ᱢᱟ ᱩᱱᱟᱹᱜ ᱢᱟ ᱦᱟᱸᱜ ᱚᱱᱟ ᱠᱚᱨᱮᱱᱟᱜ ᱯᱟᱹᱛᱭᱟᱹᱣ ᱵᱟᱹᱱᱩᱜ᱾ ᱟᱨ ᱫᱚᱥᱟᱨ ᱠᱟᱛᱷᱟ ᱱᱚᱣᱟ ᱡᱮ ᱤᱧ ᱦᱩᱫᱤᱥᱮᱫ ᱜᱮᱭᱟ ᱯᱟᱞᱮ ᱠᱩᱢᱵᱽᱲᱩ ᱠᱚ ᱧᱟᱢᱮ, ᱮᱱᱮ ᱤᱱᱟᱹᱜᱮ ᱵᱮᱥᱤ ᱫᱚᱧ ᱦᱩᱫᱤᱥᱮᱫᱼᱟ, ᱯᱟᱞᱮ ᱡᱟᱦᱟᱸᱭ ᱠᱚ ᱜᱤᱫᱽᱨᱟᱹ ᱠᱚ ᱦᱮᱡ ᱞᱮᱱᱠᱷᱟᱱ, ᱡᱟᱦᱟᱸᱭ ᱦᱚᱲ ᱠᱚ ᱦᱮᱡ ᱞᱮᱱᱠᱷᱟᱱ ᱢᱳᱵᱟᱭᱤᱞ ᱠᱚᱠᱚ ᱟᱹᱛᱠᱤᱨ ᱛᱤᱧᱟᱹ, ᱤᱱᱟᱹᱜᱮ᱾ ᱢᱮᱱᱠᱷᱟᱱ ᱡᱟᱦᱟᱱᱟᱜ ᱫᱚ ᱮᱴᱟᱜᱟᱜ ᱫᱚ ᱦᱟᱸᱜ ᱤᱧ ᱫᱚ ᱪᱮᱫ ᱜᱮ ᱵᱟᱹᱧ ᱦᱩᱫᱤᱥ ᱠᱟᱫ ᱛᱟᱦᱮᱸᱫ᱾ ᱢᱮᱱᱠᱷᱟᱱ ᱪᱤᱠᱟᱹᱭᱮᱱᱟ, ᱤᱧ 2 ᱵᱟᱡᱮ ᱥᱚᱢᱚᱭ ᱤᱧ ᱮᱵᱷᱮᱱ ᱮᱱᱟ᱾ ᱮᱵᱷᱮᱱ ᱮᱱᱟᱹᱧ, ᱮᱵᱷᱮᱱ ᱠᱟᱛᱮ ᱤᱧ ᱠᱚᱭᱚᱜ ᱠᱮᱜᱼᱟ, ᱟᱞᱮ ᱚᱲᱟᱜ ᱥᱮᱫ ᱤᱧ ᱠᱚᱭᱚᱜ ᱠᱮᱜᱼᱟ᱾ ᱛᱚ ᱟᱞᱮ ᱚᱲᱟᱜ ᱥᱮᱫ ᱠᱷᱚᱱ ᱤᱧ ᱠᱚᱭᱚᱜ ᱠᱮᱜᱼᱟ, ᱛᱚ ᱚᱸᱰᱮ ᱢᱤᱫᱴᱮᱱ ᱪᱟᱯᱟᱠᱚᱞ ᱢᱮᱱᱟᱜᱼᱟ᱾ ᱟᱨ ᱪᱟᱯᱟᱠᱚᱞ ᱥᱩᱨ ᱨᱮᱜᱮ ᱚᱸᱰᱮ ᱫᱚᱢᱮ ᱫᱟᱜ ᱢᱮᱱᱟᱜᱼᱟ, ᱚᱸᱰᱮ ᱫᱟᱜ ᱢᱟᱱᱮ ᱪᱟᱯᱟᱠᱚᱞ ᱨᱮᱱᱟᱜ ᱫᱟᱜ ᱪᱟᱞᱟᱣ ᱠᱚᱜᱼᱟ, ᱚᱸᱰᱮ ᱞᱮᱰ ᱟᱠᱟᱱᱟ, ᱠᱤᱪᱟᱹᱲ ᱟᱠᱟᱱᱟ, ᱞᱚᱥᱚᱫ ᱟᱠᱟᱱᱟ᱾ ᱛᱚ ᱚᱱᱠᱟ ᱛᱤᱧ ᱠᱚᱭᱚᱜ ᱠᱮᱫᱟ, ᱮᱠᱫᱚᱢ ᱟᱞᱮ ᱚᱲᱟᱜ ᱥᱮᱫ ᱤᱧ ᱠᱚᱭᱚᱜ ᱠᱮᱫᱟ᱾ ᱟᱞᱮ ᱚᱲᱟᱜ ᱥᱮᱫ ᱠᱷᱚᱱ ᱥᱮᱫ ᱤᱧ ᱠᱚᱭᱚᱜ ᱠᱮᱫ ᱠᱷᱟᱡ, ᱚᱸᱰᱮᱧ ᱧᱮᱞᱮᱜᱼᱟ ᱚᱱᱟ ᱞᱮᱰ ᱫᱟᱜ ᱠᱷᱚᱱ ᱱᱚᱛᱮ ᱧᱚᱜ ᱨᱮ, ᱚᱱᱟ ᱢᱟᱱᱮ ᱤᱧ ᱫᱚ ᱱᱚᱝᱠᱟᱧ ᱵᱩᱡᱷᱟᱹᱣᱮᱫᱼᱟ ᱡᱮ ᱚᱱᱟ ᱫᱚ ᱞᱮᱰ ᱫᱟᱜ ᱴᱷᱮᱡ ᱫᱚ ᱵᱟᱝ ᱧᱮᱞᱚᱜ ᱠᱟᱱᱟ, ᱚᱱᱟ ᱠᱷᱚᱱ ᱱᱚᱛᱮ ᱠᱩᱴᱷᱟᱹᱲ ᱨᱮᱜᱮ ᱧᱮᱞᱚᱜ ᱠᱟᱱᱟ, ᱢᱟᱱᱮ ᱡᱟᱦᱟᱸ ᱴᱷᱮᱡ ᱫᱟᱜ ᱵᱟᱹᱱᱩᱜᱼᱟ ᱚᱸᱰᱮ ᱜᱮ ᱧᱮᱞᱚᱜ ᱠᱟᱱᱟ᱾ ᱡᱮ ᱚᱸᱰᱮᱧ ᱧᱮᱞᱮᱜᱼᱟ ᱚᱠᱚᱭ ᱪᱚᱠᱚ ᱡᱩᱨᱩᱜ ᱠᱟᱱ ᱞᱮᱠᱟ, ᱚᱸᱰᱮ ᱡᱩᱞᱩᱜ ᱠᱟᱱ ᱞᱮᱠᱟᱧ ᱧᱮᱞ ᱮᱫᱟ᱾ ᱜᱷᱟᱱᱮ ᱢᱤᱫ ᱜᱷᱟᱹᱲᱤᱡ ᱡᱩᱞᱩᱜ ᱠᱟᱱ ᱞᱮᱠᱟᱧ ᱧᱮᱞ ᱮᱫᱟ, ᱜᱷᱟᱱᱮ ᱟᱹᱲᱤᱡ ᱮᱱ ᱞᱮᱠᱟᱧ ᱧᱮᱞ ᱮᱫᱟ᱾ ᱛᱚ ᱤᱧ ᱵᱚᱛᱚᱨ ᱮᱱᱟ, ᱤᱧ ᱢᱟᱧ ᱢᱮᱱ ᱛᱟᱦᱮᱱᱟ ᱡᱮ ᱵᱟᱹᱱᱩᱜ ᱠᱚᱣᱟ ᱱᱩᱠᱩ ᱰᱟᱹᱱ ᱠᱚ ᱥᱮ ᱵᱷᱩᱛ ᱠᱚ, ᱢᱮᱱᱠᱷᱟᱱ ᱱᱚᱰᱮ ᱢᱟ ᱰᱟᱹᱱ ᱥᱮ ᱵᱷᱩᱛ ᱠᱟᱱᱟ ᱠᱚ, ᱪᱤᱞᱤ ᱠᱟᱱᱟ ᱠᱚ, ᱮᱠᱫᱚᱢ ᱫᱚᱢᱮᱧ ᱵᱚᱛᱚᱨᱚᱜ ᱠᱟᱱᱟ᱾ ᱟᱨ ᱦᱟᱱᱛᱮ ᱱᱟᱛᱮ ᱞᱟᱲᱟᱜ ᱠᱟᱱ ᱞᱮᱠᱟ ᱦᱚᱸᱧ ᱵᱩᱡᱽ ᱮᱫᱟ, ᱦᱚᱲ ᱠᱚ ᱞᱟᱲᱟᱜ ᱠᱟᱱ ᱞᱮᱠᱟ ᱦᱚᱸ, ᱟᱹᱰᱤᱧ ᱵᱚᱛᱚᱨᱚᱜ ᱠᱟᱱᱟ᱾ ᱵᱟᱨ ᱵᱟᱨᱤᱧ ᱠᱚᱭᱚᱜ ᱮᱫᱟ ᱟᱨ ᱚᱸᱰᱮᱧ ᱩᱠᱩᱜ ᱠᱟᱱᱟ᱾ ᱢᱟᱱᱮ ᱚᱸᱰᱮ ᱤᱭᱟᱹ ᱢᱮᱱᱟᱜᱼᱟ, ᱯᱟᱹᱪᱨᱤ ᱢᱮᱱᱟᱜᱼᱟ, ᱛᱚ ᱯᱟᱹᱪᱨᱤ ᱨᱮ ᱱᱟᱥᱮᱧ ᱩᱠᱩᱜ ᱠᱟᱱᱟ᱾ ᱢᱟᱱᱮᱧ ᱢᱮᱱᱫᱟ ᱡᱩᱫᱤᱧ ᱯᱟᱥᱮᱧ ᱥᱚᱫᱚᱨ ᱞᱮᱱᱠᱷᱟᱡ ᱠᱚ ᱪᱤᱠᱟᱹᱭᱤᱧᱟᱹ ᱠᱚ, ᱡᱚᱢᱮᱧ ᱠᱚ, ᱪᱤᱠᱟᱹᱭᱤᱧ ᱠᱚ, ᱤᱧ ᱦᱚᱸᱧ ᱵᱚᱛᱚᱨᱮᱱᱟ᱾ ᱛᱚ ᱟᱭᱢᱟ ᱜᱷᱟᱹᱲᱤᱡ ᱤᱧ ᱠᱚᱭᱚᱜ ᱫᱟᱹᱧ, ᱠᱚᱭᱚᱜ ᱫᱟᱹᱧ, ᱛᱚ ᱢᱤᱫ ᱜᱷᱟᱹᱲᱤ ᱫᱚ ᱚᱱᱟ ᱪᱟᱵᱟᱭᱮᱱᱟ᱾ ᱪᱟᱵᱟ ᱠᱮ ᱵᱟᱫ ᱟᱨᱦᱚᱸ ᱟᱭᱢᱟ ᱜᱷᱟᱹᱲᱤᱡ ᱵᱟᱫ ᱟᱨᱦᱚᱸᱧ ᱠᱚᱭᱚᱜ ᱮᱫᱟ, ᱟᱨᱦᱚᱸ ᱚᱸᱰᱮ ᱡᱩᱞᱩᱜ ᱞᱮᱠᱟᱧ ᱧᱮᱞ ᱮᱫᱟ, ᱟᱨᱦᱚᱸ ᱠᱚᱢᱚᱜ, ᱡᱩᱞ ᱠᱷᱚᱡ ᱠᱚᱢᱚᱜ ᱞᱮᱠᱟᱧ ᱧᱮᱞ ᱮᱫᱟ᱾ ᱛᱚᱧ ᱦᱩᱫᱤᱥ ᱞᱟᱜᱟᱣᱱᱟ, ᱢᱮᱱᱫᱟᱹᱧ ᱦᱩᱭ ᱫᱟᱲᱮᱭᱟᱜᱼᱟ ᱡᱮ ᱰᱟᱹᱱ ᱠᱟᱱ ᱜᱮᱭᱟ ᱠᱚ, ᱛᱮᱦᱮᱧ ᱫᱚ ᱱᱚᱰᱮ ᱠᱚ ᱧᱟᱢᱮᱧᱟ᱾ ᱡᱩᱫᱤ ᱚᱲᱟᱜ ᱤᱧ ᱪᱟᱞᱟᱜ ᱨᱮᱦᱚᱸ ᱵᱟᱹᱧ ᱪᱟᱞᱟᱣ ᱫᱟᱲᱮᱭᱟᱜ ᱠᱟᱱᱟ, ᱟᱨ ᱱᱚᱰᱮᱧ ᱛᱟᱦᱮᱱ ᱨᱮᱦᱚᱸ ᱯᱟᱥᱮᱡ ᱱᱚᱛᱮ ᱠᱚ ᱦᱮᱡ ᱞᱮᱱᱠᱷᱟᱡ ᱟᱹᱰᱤᱧ ᱵᱚᱛᱚᱨᱱᱟ, ᱫᱚᱢᱮᱧ ᱵᱚᱛᱚᱨᱱᱟ᱾ ᱛᱚ ᱢᱤᱫ ᱜᱷᱟᱹᱲᱤ ᱵᱟᱫ ᱠᱚᱭᱚᱜ ᱠᱚᱭᱚᱜ ᱤᱧ ᱟᱱᱫᱟᱡᱽ ᱠᱮᱜᱼᱟ ᱡᱮ ᱦᱩᱭ ᱫᱟᱲᱮᱭᱟᱜᱼᱟ ᱯᱟᱞᱮ ᱚᱱᱟ ᱫᱚ ᱡᱟᱦᱟᱱᱟᱜ ᱫᱚ ᱵᱟᱝ ᱠᱟᱱᱟ, ᱡᱮ ᱡᱟᱦᱟᱸ ᱵᱚᱞ ᱡᱩᱞᱩᱜ ᱠᱟᱱᱟ ᱟᱞᱮ ᱚᱲᱟᱜ ᱨᱮ, ᱟᱞᱮ ᱚᱲᱟᱜ ᱵᱟᱦᱨᱮ ᱨᱮ, ᱚᱱᱟ LED ᱵᱚᱞ ᱫᱚ ᱵᱟᱝ ᱠᱟᱱᱟ, ᱡᱟᱦᱟᱸ ᱤᱭᱟᱹ ᱵᱚᱞ ᱠᱟᱱ ᱜᱮᱭᱟ᱾ ᱛᱚ ᱚᱱᱟ ᱵᱚᱞ ᱡᱟᱦᱟᱸ ᱡᱩᱞᱩᱜ ᱠᱟᱱᱟ, ᱟᱨᱟᱜ ᱜᱮ ᱡᱟᱦᱟᱸ ᱡᱩᱞᱩᱜᱼᱟ, ᱯᱷᱤᱞᱤᱯᱥ ᱵᱚᱞ, ᱚᱱᱟ ᱨᱮᱱᱟᱜ ᱯᱟᱞᱮ ᱟᱦᱞᱟ ᱦᱤᱡᱩᱜ ᱠᱟᱱᱟ ᱱᱚᱰᱮ, ᱚᱱᱟ ᱞᱮᱰ ᱫᱟᱜ ᱨᱮ ᱦᱤᱡᱩᱜ ᱠᱟᱱᱟ, ᱚᱱᱟᱜᱮ ᱯᱟᱥᱮᱡ ᱤᱧ ᱧᱮᱞᱮᱫ᱾ ᱛᱚ ᱟᱨᱦᱚᱸ ᱫᱷᱮᱭᱟᱱ ᱛᱤᱧ ᱧᱮᱞᱮᱫᱼᱟ, ᱢᱮᱱᱫᱟᱹᱧ ᱵᱟᱦ, ᱚᱱᱟ ᱫᱚ ᱵᱟᱝ ᱠᱟᱱᱟ, ᱚᱱᱟ ᱫᱚ ᱪᱤᱠᱟᱹᱛᱮ ᱚᱱᱠᱟ ᱫᱚᱧ ᱧᱮᱞᱟ? ᱚᱱᱟ ᱢᱟ ᱥᱚᱵ ᱥᱚᱢᱚᱭ ᱡᱩᱞ ᱜᱮ ᱛᱟᱦᱮᱱ ᱠᱟᱱᱟ, ᱢᱮᱱᱠᱷᱟᱱ ᱱᱚᱣᱟ ᱢᱟ ᱟᱹᱲᱤᱡ ᱧᱚᱜᱚᱜ ᱠᱟᱱᱟ, ᱟᱨᱦᱚᱸ ᱡᱩᱞᱩᱜ ᱠᱟᱱᱟ, ᱟᱹᱲᱤᱡ ᱧᱚᱜᱚᱜ ᱠᱟᱱᱟ, ᱟᱨᱦᱚᱸ ᱡᱩᱞᱩᱜ ᱠᱟᱱᱟ᱾ ᱟᱨᱦᱚᱸ ᱢᱚᱱᱮ ᱢᱚᱱᱮ ᱛᱤᱧ ᱦᱩᱫᱤᱥ ᱫᱟ, ᱯᱟᱥᱮᱡ ᱚᱱᱟ ᱦᱚᱸ ᱦᱚᱭ ᱛᱮ ᱦᱤᱞᱟᱹᱣ ᱚᱱᱟ ᱵᱚᱞ, ᱚᱱᱟᱛᱮ ᱦᱟᱱᱛᱮ ᱱᱟᱛᱮᱜ ᱠᱟᱱᱟ, ᱚᱱᱟᱛᱮ ᱟᱹᱲᱤᱡ ᱧᱚᱜᱚᱜ ᱠᱟᱱᱟ, ᱟᱨᱦᱚᱸ ᱡᱩᱞᱩᱜ ᱠᱟᱱᱟ, ᱚᱱᱠᱟ ᱧᱮᱞᱚᱜ ᱠᱟᱱᱟ᱾ ᱛᱚ ᱮᱱᱦᱚᱸ ᱢᱟᱱᱮ ᱢᱚᱱᱮᱨᱮ ᱱᱚᱣᱟ ᱜᱮ ᱦᱩᱭᱟᱹᱧ ᱠᱟᱱᱟ, ᱵᱟᱝ, ᱵᱟᱝ, ᱚᱱᱟ ᱵᱚᱞ ᱨᱮᱱᱟᱜ ᱟᱦᱞᱟ ᱫᱚ ᱵᱟᱝ ᱠᱟᱱᱟ, ᱡᱟᱹᱨᱩᱲ ᱢᱮᱱᱟᱜ ᱠᱚᱣᱟ ᱡᱟᱦᱟᱸᱭ, ᱟᱨ ᱵᱟᱠᱷᱟᱱ ᱫᱚ ᱢᱟᱱᱮ ᱡᱟᱹᱨᱩᱲ ᱢᱟᱱᱮ ᱵᱚᱸᱜᱟ ᱠᱟᱱ ᱜᱮᱭᱟ ᱠᱚ ᱥᱮ ᱵᱷᱩᱛ ᱠᱟᱱ ᱜᱮᱭᱟ ᱠᱚ ᱥᱮ ᱰᱟᱹᱱ ᱠᱟᱱ ᱜᱮᱭᱟ ᱠᱚ᱾ ᱤᱧ ᱢᱟᱧ ᱢᱮᱱ ᱛᱟᱦᱮᱱᱟ ᱡᱮ ᱰᱟᱹᱱ ᱠᱚᱫᱚ ᱵᱟᱹᱱᱩᱜ ᱠᱚᱣᱟ, ᱵᱷᱩᱛ ᱠᱚᱫᱚ ᱵᱟᱹᱱᱩᱜ ᱠᱚᱣᱟ, ᱚᱱᱟᱧ ᱢᱮᱱ ᱛᱟᱦᱮᱱᱟ᱾ ᱟᱨ ᱤᱧ ᱜᱮ ᱡᱩᱫᱤ ᱛᱮᱦᱮᱧ ᱱᱚᱣᱟ ᱵᱚᱛᱚᱨ ᱛᱮ ᱚᱸᱰᱮ ᱵᱟᱹᱧ ᱪᱟᱞᱟᱜᱼᱟ, ᱚᱸᱰᱮ ᱵᱟᱹᱧ ᱯᱤᱪᱷᱟᱭᱟ, ᱛᱚᱡᱽᱵᱤᱡᱟᱹᱧ, ᱵᱟᱹᱧ ᱛᱚᱡᱽᱵᱤᱡᱟ ᱥᱮ ᱵᱟᱹᱧ ᱧᱮᱞᱟ ᱡᱮ ᱪᱮᱫ ᱠᱟᱱᱟ ᱵᱟᱝ ᱠᱟᱱᱟ, ᱛᱚ ᱤᱧᱟᱹᱜ ᱢᱚᱱᱮ ᱨᱮᱜᱮ ᱵᱚᱛᱚᱨ ᱛᱟᱦᱮᱱᱟ ᱡᱮ ᱰᱟᱹᱱ ᱠᱚᱫᱚ ᱢᱮᱱᱟᱜ ᱠᱚᱜᱮᱭᱟ᱾ ᱛᱚ ᱚᱱᱟᱛᱮ ᱤᱧ ᱥᱟᱦᱚᱥ ᱠᱟᱛᱮ ᱤᱧ ᱚᱱᱛᱮᱧ ᱪᱟᱞᱟᱣᱱᱟ᱾ ᱚᱱᱛᱮᱧ ᱪᱟᱞᱟᱣᱱᱟ, ᱛᱚ ᱵᱟᱹᱭ ᱵᱟᱹᱭ ᱛᱮᱧ ᱪᱟᱞᱟᱣᱱᱟ, ᱵᱟᱹᱭ ᱵᱟᱹᱭ ᱛᱮᱧ ᱪᱟᱞᱟᱣᱱᱟ᱾ ᱛᱚ ᱚᱱᱟ ᱡᱟᱦᱟᱸ ᱟᱦᱞᱟ ᱠᱟᱱᱟ, ᱚᱱᱟ ᱡᱟᱦᱟᱸ ᱧᱮᱞ ᱧᱟᱢᱮᱫ ᱛᱟᱦᱮᱱᱟ ᱡᱩᱞᱩᱜ, ᱚᱱᱟ ᱫᱚ ᱪᱟᱵᱟ ᱤᱫᱤᱭᱮᱱᱟ᱾ ᱟᱨᱦᱚᱸ ᱥᱩᱨᱤᱧ ᱪᱟᱞᱟᱣᱱᱟ, ᱛᱚᱵᱮᱧ ᱧᱮᱞᱟ ᱮᱠᱫᱚᱢ ᱡᱩᱞ ᱜᱮ ᱵᱟᱝ ᱡᱩᱞᱩᱜ ᱠᱟᱱᱟ᱾ ᱛᱚ ᱢᱩᱪᱟᱹᱫ ᱨᱮ ᱚᱸᱰᱮᱧ ᱛᱚᱡᱽᱵᱤᱡᱽ ᱠᱮᱜᱼᱟ, ᱥᱟᱺᱜᱤᱧ ᱧᱚᱜ ᱠᱷᱚᱱ ᱤᱧ ᱧᱮᱞ ᱠᱮᱜᱼᱟ, ᱟᱨᱦᱚᱸ ᱚᱱᱠᱟ ᱜᱤᱧ ᱧᱮᱞᱮᱜᱼᱟ, ᱡᱩᱞᱩᱜ ᱞᱮᱠᱟᱧ ᱧᱮᱞᱮᱜᱼᱟ᱾ ᱛᱚ ᱢᱩᱪᱟᱹᱫ ᱨᱮ ᱱᱚᱣᱟᱧ ᱵᱩᱡᱷᱟᱹᱣ ᱠᱮᱜᱼᱟ ᱡᱮ ᱚᱸᱰᱮ ᱡᱟᱦᱟᱸ ᱫᱟᱜ ᱢᱮᱱᱟᱜᱼᱟ, ᱚᱱᱟ ᱞᱮᱰ ᱫᱟᱜ ᱡᱟᱦᱟᱸ ᱢᱮᱱᱟᱜᱼᱟ, ᱚᱸᱰᱮ ᱜᱮ ᱟᱞᱮᱭᱟᱜ ᱵᱚᱞᱵ ᱨᱮᱱᱟᱜ ᱚᱱᱟ ᱟᱦᱞᱟ ᱛᱮᱫ ᱜᱮ ᱚᱸᱰᱮ ᱧᱮᱞᱚᱜ ᱠᱟᱱ ᱛᱟᱦᱮᱱᱟ᱾ ᱟᱫᱚ ᱵᱚᱞᱵ ᱡᱚᱠᱷᱚᱱ ᱜᱮ ᱦᱚᱭ ᱫᱟᱭ, ᱦᱚᱭᱮᱫ ᱠᱷᱟᱡ ᱫᱚ ᱦᱟᱱᱛᱮ ᱱᱟᱛᱮᱜ ᱠᱟᱱ ᱠᱷᱟᱡ ᱫᱚ ᱚᱱᱟ ᱠᱚᱢ ᱧᱚᱜᱚᱜ ᱠᱟᱱᱟ, ᱟᱨ ᱡᱩᱫᱤ ᱮᱠᱫᱚᱢ ᱛᱷᱤᱨ ᱜᱮ ᱛᱟᱦᱮᱱ ᱠᱟᱱᱟ ᱛᱚ ᱡᱩᱞ ᱜᱮ ᱧᱮᱞᱚᱜ ᱠᱟᱱᱟ᱾ ᱛᱚ ᱢᱩᱪᱟᱹᱫ ᱨᱤᱧ ᱵᱩᱡᱽ ᱠᱮᱜᱼᱟ ᱡᱮ ᱡᱟᱦᱟᱱᱤᱡ ᱫᱚ ᱚᱸᱰᱮ ᱫᱚ ᱵᱟᱭ ᱛᱟᱦᱮᱸ ᱠᱟᱱᱟ, ᱡᱮ ᱚᱱᱟ ᱵᱚᱞ ᱨᱮᱱᱟᱜ ᱡᱟᱦᱟᱸ ᱟᱦᱞᱟ ᱛᱮᱫ ᱠᱟᱱᱟ, ᱚᱱᱟ ᱞᱟᱭᱤᱴ ᱨᱮᱱᱟᱜ ᱡᱟᱦᱟᱸ ᱟᱦᱞᱟ ᱠᱟᱱᱟ, ᱚᱱᱟᱜᱮ ᱚᱱᱟ ᱞᱮᱰ ᱫᱟᱜ ᱨᱮ, ᱞᱚᱥᱚᱫ ᱫᱟᱜ ᱨᱮ ᱚᱱᱟ ᱧᱮᱞᱚᱜ ᱠᱟᱱ ᱛᱟᱦᱮᱱᱟ᱾ ᱛᱚ ᱱᱚᱜᱼᱚ ᱱᱚᱝᱠᱟ ᱡᱮ ᱡᱟᱦᱟᱸ ᱴᱷᱮᱡ ᱡᱟᱦᱟᱱᱟᱜ ᱵᱟᱝ ᱦᱩᱭ ᱠᱚᱜᱼᱟ ᱥᱮ ᱡᱟᱦᱟᱸ ᱴᱷᱮᱡ ᱡᱟᱦᱟᱸ ᱵᱟᱝ ᱡᱩᱞᱩᱜ ᱛᱟᱦᱮᱱᱟ, ᱮᱴᱟᱜᱟᱜ ᱡᱤᱱᱤᱥ ᱡᱩᱞᱩᱜ ᱛᱟᱦᱮᱱᱟ, ᱛᱚ ᱢᱮᱱᱠᱷᱟᱱ ᱟᱵᱚ ᱪᱮᱫ ᱵᱚᱱ ᱦᱩᱫᱤᱥ ᱛᱟᱦᱮᱱᱟ? ᱚᱸᱰᱮ ᱫᱚ ᱵᱚᱸᱜᱟᱭ ᱡᱩᱞᱮᱜᱼᱟ ᱥᱮ ᱰᱟᱹᱱᱮ ᱡᱩᱞᱮᱜᱼᱟ᱾ ᱟᱵᱚ ᱫᱚ ᱚᱱᱟ ᱫᱚ ᱵᱟᱵᱚᱱ ᱵᱤᱪᱷᱟᱭ ᱛᱟᱦᱮᱱᱟ ᱥᱮ ᱵᱟᱵᱚᱱ ᱛᱚᱡᱽᱵᱤᱡ ᱛᱟᱦᱮᱱᱟ ᱥᱮ ᱚᱱᱟ ᱵᱚᱱ ᱯᱟᱸᱡᱟᱭ ᱛᱟᱦᱮᱱᱟ ᱡᱮ ᱪᱮᱫ ᱠᱟᱱᱟ, ᱟᱥᱚᱞ ᱨᱮ ᱪᱮᱫ ᱠᱟᱱᱟ ᱚᱱᱟ ᱫᱚ᱾ ᱟᱵᱚ ᱫᱚᱵᱚᱱ ᱦᱩᱫᱤᱥ ᱠᱮᱫ ᱜᱮ, ᱵᱟᱝ, ᱚᱸᱰᱮ ᱫᱚ ᱰᱟᱹᱱ ᱵᱟᱹᱛᱤ ᱜᱮ ᱡᱩᱞᱩᱜ ᱠᱟᱱᱟ ᱥᱮ ᱵᱚᱸᱜᱟ ᱵᱟᱹᱛᱤ ᱜᱮ ᱡᱩᱞᱩᱜ ᱠᱟᱱᱟ᱾ ᱢᱮᱱᱠᱷᱟᱱ ᱟᱥᱚᱞ ᱫᱚ ᱚᱱᱟ ᱫᱚ ᱵᱟᱝ ᱛᱟᱦᱮᱱ ᱛᱟᱦᱮᱱᱟ᱾ ᱪᱮᱫ ᱪᱚ ᱚᱸᱰᱮ ᱟᱦᱞᱟ ᱛᱮᱫ ᱧᱮᱞᱚᱜᱼᱟ, ᱟᱨ ᱵᱟᱠᱷᱟᱱ ᱚᱱᱛᱮ ᱨᱮ ᱪᱮᱫ ᱪᱚᱠᱚ ᱡᱩᱞ ᱮᱫᱟ, ᱚᱸᱰᱮ ᱪᱮᱫ ᱪᱚᱠᱚ ᱥᱚᱲᱮᱭᱮᱫᱼᱟ ᱠᱚ, ᱟᱨ ᱵᱟᱠᱷᱟᱱ ᱡᱟᱦᱟᱱᱟᱜ ᱚᱱᱠᱟ ᱜᱮ ᱚᱸᱰᱮ ᱠᱚ ᱫᱩᱲᱩᱵ ᱟᱠᱟᱱᱟ ᱠᱚ᱾ ᱡᱟᱦᱟᱸ ᱛᱤᱥ ᱫᱚ ᱱᱚᱝᱠᱟ ᱦᱚᱸᱛᱚ ᱦᱩᱭᱩᱜ ᱛᱟᱦᱮᱱᱟ, ᱡᱟᱦᱟᱸᱴᱟᱜ ᱠᱚᱲᱟ ᱜᱤᱫᱽᱨᱟᱹ ᱠᱚ ᱡᱟᱦᱟᱸ ᱥᱮᱫ ᱠᱷᱚᱡ ᱠᱚ ᱦᱤᱡᱩᱜᱼᱟ ᱫᱟᱬᱟᱱ ᱠᱷᱚᱡ, ᱛᱚ ᱚᱸᱰᱮ ᱠᱚ ᱫᱩᱲᱩᱵ ᱠᱚᱜᱼᱟ, ᱛᱚ ᱚᱸᱰᱮ ᱞᱟᱭᱤᱴ ᱠᱚ ᱡᱩᱞ ᱜᱮᱭᱟ᱾ ᱱᱚᱜᱼᱚ ᱱᱚᱝᱠᱟ ᱠᱟᱛᱮ ᱟᱫᱚ ᱟᱵᱚ ᱫᱚᱵᱚ ᱢᱮᱱᱟ ᱡᱟᱹᱱᱤᱡ ᱰᱟᱹᱱ ᱥᱮ ᱵᱚᱸᱜᱟᱣᱟᱜ ᱞᱟᱭᱤᱴ ᱠᱟᱱ ᱜᱮᱭᱟ᱾ ᱛᱚ ᱱᱚᱜᱼᱚ ᱱᱚᱝᱠᱟ ᱤᱧ ᱵᱟᱨᱭᱟ ᱜᱷᱚᱴᱚᱱᱟᱧ ᱞᱟᱹᱭᱟᱫ ᱯᱮᱭᱟ ᱤᱧᱟᱹᱜ ᱡᱤᱱᱫᱮᱜᱤ ᱨᱮᱱᱟᱜ, ᱡᱟᱦᱟᱸᱛᱮ ᱤᱧ ᱵᱩᱡᱷᱟᱹᱣ ᱠᱮᱜᱼᱟ ᱡᱮ ᱡᱟᱹᱥᱛᱤ ᱠᱟᱭ ᱫᱚ ᱱᱚᱝᱠᱟ ᱜᱮ ᱦᱩᱭᱩᱜ ᱛᱟᱦᱮᱱᱟ ᱡᱮ ᱢᱟᱱᱮ ᱰᱟᱹᱱ ᱥᱮ ᱵᱷᱩᱛ ᱫᱚ ᱚᱸᱰᱮ ᱫᱚ ᱵᱟᱠᱚ ᱛᱟᱦᱮᱱ ᱛᱟᱦᱮᱱᱟ, ᱟᱨ ᱟᱵᱚ ᱢᱚᱱᱮ ᱨᱮᱵᱚ ᱟᱴᱠᱟᱨ ᱛᱟᱦᱮᱱᱟ ᱚᱸᱰᱮ ᱫᱚ ᱵᱷᱩᱛ ᱢᱮᱱᱟᱜ ᱠᱚᱣᱟ᱾ ᱡᱩᱫᱤ ᱤᱧ ᱦᱚᱞᱟ ᱡᱩᱫᱤ ᱚᱱᱟ ᱧᱮᱞ ᱠᱟᱛᱮ ᱤᱧ ᱡᱩᱫᱤ ᱚᱸᱰᱮ ᱵᱟᱹᱧ ᱦᱮᱡ ᱠᱚᱜᱼᱟ ᱡᱟᱦᱟᱸ ᱴᱷᱮᱡ ᱚᱱᱠᱟ ᱧᱮᱞᱚᱜ ᱠᱟᱱ ᱛᱟᱦᱮᱱᱟ, ᱛᱚ ᱤᱧ ᱫᱚ ᱢᱚᱱᱮ ᱨᱮᱧ ᱦᱩᱫᱤᱥ ᱠᱮᱭᱟ, ᱦᱮᱸ, ᱰᱟᱹᱱ ᱫᱚ ᱢᱮᱱᱟᱜ ᱠᱚᱜᱮᱭᱟ, ᱰᱟᱹᱱ ᱜᱮ ᱚᱸᱰᱮ ᱠᱚ ᱡᱩᱞᱩᱜ ᱠᱟᱱ ᱛᱟᱦᱮᱸᱫ᱾ ᱟᱨ ᱫᱚᱥᱟᱨ ᱦᱤᱞᱳᱜ ᱦᱚᱲᱤᱧ ᱞᱟᱹᱭ ᱵᱟᱲᱟ ᱠᱮᱫ ᱠᱚᱣᱟ ᱡᱮ ᱚᱸᱰᱮ ᱡᱩᱞᱤᱧ ᱧᱮᱞ ᱞᱮᱫᱟ᱾ ᱛᱚ ᱛᱟᱭᱚᱢ ᱛᱮ ᱟᱨᱦᱚᱸ ᱩᱱᱠᱩ ᱦᱚᱸ ᱮᱴᱟᱜ ᱦᱚᱲ ᱴᱷᱮᱱ ᱠᱚ ᱞᱟᱹᱭ ᱠᱮᱭᱟ, ᱟᱨ ᱠᱚ ᱢᱮᱱ ᱠᱮᱭᱟ, ᱦᱮᱸ, ᱱᱩᱭ ᱵᱤᱨᱮᱱᱫᱚᱨᱮ ᱧᱮᱞ ᱞᱮᱫ ᱠᱚᱣᱟ, ᱮᱠᱫᱚᱢ ᱰᱟᱹᱱ ᱫᱚ ᱢᱮᱱᱟᱜ ᱠᱚᱜᱮᱭᱟ, ᱱᱩᱭ ᱵᱟᱭ ᱯᱟᱹᱛᱭᱟᱹᱜ ᱠᱟᱱ ᱛᱟᱦᱮᱸᱫ, ᱢᱮᱱᱠᱷᱟᱱᱮ ᱯᱟᱹᱛᱭᱟᱹᱣ ᱮᱱᱟ ᱡᱮ ᱩᱱ ᱦᱤᱞᱳᱜ ᱢᱟᱱᱮ ᱚᱲᱟᱜ ᱥᱩᱨ ᱨᱮ ᱡᱩᱞᱩᱜ ᱠᱟᱱ ᱛᱟᱦᱮᱱᱟ᱾ ᱟᱨ ᱡᱩᱫᱤ ᱛᱤᱦᱤᱧ ᱡᱩᱫᱤ ᱡᱟᱦᱟᱸᱭ ᱦᱚᱲ ᱡᱩᱫᱤ ᱡᱟᱦᱟᱸᱭ ᱵᱤᱢᱟᱨ ᱠᱚᱜᱼᱟᱭ ᱥᱮ ᱜᱚᱡ ᱠᱚᱜᱼᱟ, ᱛᱚ ᱟᱨᱦᱚᱸ ᱟᱹᱰᱤ ᱡᱟᱹᱥᱛᱤ ᱠᱚ ᱯᱟᱹᱛᱭᱟᱹᱣ ᱠᱚᱜᱼᱟ ᱡᱮ ᱮᱠᱫᱚᱢ ᱰᱟᱹᱱ ᱫᱚ ᱢᱮᱱᱟᱜ ᱠᱚᱜᱮᱭᱟ ᱱᱚᱣᱟ ᱥᱚᱝᱥᱟᱨ ᱨᱮ, ᱰᱟᱹᱱ ᱜᱮᱠᱚ ᱡᱚᱢ ᱠᱮᱫᱮᱭᱟ ᱩᱱᱤ ᱫᱚ᱾ ᱛᱚ ᱱᱚᱜᱼᱚ ᱱᱚᱝᱠᱟ ᱤᱧᱟᱹᱜ ᱡᱤᱱᱫᱮᱜᱤ ᱨᱮᱱᱟᱜ ᱵᱟᱨᱭᱟ ᱜᱷᱚᱴᱱᱟᱧ ᱞᱟᱹᱭᱟᱫ ᱯᱮᱭᱟ, ᱡᱟᱦᱟᱸᱛᱮ ᱯᱩᱥᱴᱟᱹᱣ ᱮᱱᱟ ᱡᱮ ᱰᱟᱹᱱ ᱫᱚ ᱯᱟᱞᱮ ᱤᱧᱤᱧ ᱦᱩᱫᱤᱥᱮᱜᱼᱟ ᱮᱠᱟᱞ ᱜᱮ ᱵᱟᱹᱱᱩᱜ ᱠᱚᱣᱟ᱾ ᱟᱨ ᱟᱵᱚ ᱫᱚ ᱡᱟᱦᱟᱱᱟᱜ ᱮᱴᱟᱜᱟᱜ ᱡᱤᱱᱤᱥ ᱧᱮᱞ ᱠᱟᱛᱮ ᱜᱮ ᱟᱵᱚ ᱚᱱᱟ ᱵᱚᱱ ᱦᱩᱫᱤᱥ ᱛᱟᱦᱮᱱᱟ ᱡᱮ ᱰᱟᱹᱱ ᱢᱮᱱᱟᱜ ᱠᱚᱣᱟ, ᱟᱨ ᱮᱴᱟᱜᱟᱜ ᱡᱤᱱᱤᱥ ᱵᱚᱱ ᱧᱮᱞ ᱠᱮᱫ ᱜᱮ, ᱫᱚᱥᱟᱨ ᱦᱤᱞᱳᱜ ᱡᱟᱦᱟᱸᱭ ᱜᱚᱡ ᱞᱮᱱᱠᱷᱟᱡ ᱩᱱᱤ ᱟᱫᱚ ᱵᱚᱱ ᱢᱮᱱᱟ ᱰᱟᱹᱱ ᱜᱮᱠᱚ ᱡᱚᱢ ᱠᱮᱫᱮᱭᱟ᱾ ᱛᱚᱵᱮ ᱴᱷᱤᱠ ᱜᱮᱭᱟ, ᱯᱟᱞᱮ ᱱᱚᱣᱟ ᱠᱟᱛᱷᱟ ᱨᱮ ᱯᱟᱞᱮ ᱠᱟᱹᱡ ᱡᱩᱫᱤ ᱡᱟᱦᱟᱱᱟᱜ ᱵᱟᱹᱲᱛᱤᱧ ᱨᱚᱲ ᱟᱠᱟᱫ ᱛᱟᱵᱚᱱ ᱠᱷᱟᱡ ᱯᱮ ᱤᱠᱟᱹ ᱠᱟᱹᱧᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱱᱚᱣᱟ ᱠᱟᱛᱷᱟ ᱯᱮ ᱠᱩᱥᱤᱭᱟᱜ ᱠᱟᱱᱟ, ᱛᱚ ᱦᱚᱲ ᱠᱚᱴᱷᱮᱱ ᱥᱮᱭᱟᱨ ᱛᱟᱵᱚᱱ ᱯᱮ, ᱥᱟᱶᱛᱮ ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾